1 ᱵᱷᱤᱰᱤᱭᱳ ᱨᱮ ᱟᱵᱚ ᱯᱮ ᱞᱮᱠᱟᱱ ᱵᱷᱮᱫ ᱵᱚᱱ ᱧᱟᱢ ᱠᱟᱫᱟ᱾ ᱢᱤᱫ ᱫᱚ ᱨᱟᱹᱭᱞᱟᱹ ᱵᱷᱮᱫ, ᱵᱚᱭᱚᱱ ᱵᱷᱮᱫ, ᱡᱳᱜᱤᱠ ᱵᱷᱮᱫ᱾ ᱱᱚᱣᱟ ᱜᱮ ᱫᱚᱲᱦᱟ ᱢᱤᱫ ᱫᱷᱟᱣ ᱵᱚᱱ ᱨᱤᱯᱤᱴ ᱞᱮᱜᱮ ᱡᱮ X, Y, Z ᱡᱩᱫᱤ ᱯᱮᱭᱟ ᱪᱚᱞᱚᱨᱟᱥᱤ ᱠᱚ ᱦᱩᱭᱩᱜᱼᱟ, X ᱫᱚ Y ᱥᱟᱞᱟᱜ ᱨᱟᱹᱭᱞᱟᱹ ᱵᱷᱮᱫ ᱨᱮ, ᱛᱟᱦᱚᱞᱮ ᱵᱚᱱ ᱚᱞᱟ X ᱵᱷᱮᱨᱤᱭᱟᱥ Y᱾ X ᱫᱚ ᱡᱩᱫᱤ Z ᱥᱟᱞᱟᱜ ᱵᱚᱭᱚᱱ ᱵᱷᱮᱫ ᱨᱮ ᱛᱟᱦᱮᱱᱟ, ᱛᱟᱦᱚᱞᱮ ᱵᱚᱱ ᱚᱞᱟ X ᱵᱷᱮᱨᱤᱭᱟᱥ 1 ᱵᱟᱭ Z᱾ ᱟᱨ ᱡᱳᱜᱤᱠ ᱵᱷᱮᱫ ᱫᱚᱵᱚᱱ ᱚᱞᱟ X ᱵᱷᱮᱨᱤᱭᱟᱥ Y ᱵᱟᱭ Z᱾ ᱦᱚᱸᱜᱼᱚᱭ ᱡᱮ ᱯᱮ ᱞᱮᱠᱟᱱ ᱵᱷᱮᱫ ᱵᱚᱱ ᱧᱟᱢ ᱠᱟᱜ, ᱦᱚᱸᱜᱼᱚ ᱱᱤᱭᱟᱹ ᱯᱮ ᱞᱮᱠᱟᱱ ᱵᱷᱮᱫ ᱠᱷᱚᱱ ᱜᱮ ᱪᱮᱫ ᱞᱮᱠᱟ ᱮᱴᱠᱮᱴᱚᱬᱮ ᱠᱚ ᱢᱮᱱᱟᱜᱼᱟ, ᱱᱚᱣᱟ ᱠᱚ ᱟᱵᱚ ᱥᱚᱞᱦᱮ ᱞᱟᱜᱟᱣ ᱵᱚᱱᱟ᱾ 3 ᱱᱟᱢᱵᱟᱨ ᱫᱟᱜᱽ ᱨᱮ ᱥᱮ ᱠᱚᱥᱟᱣ ᱠᱟᱛᱮ ᱧᱮᱞ, 3 ᱱᱟᱢᱵᱟᱨ ᱫᱟᱜᱽ ᱨᱮᱱᱟᱜ ᱯᱳᱭᱞᱳ ᱨᱮ ᱱᱚᱝᱠᱟ ᱠᱩᱠᱞᱤ ᱢᱮᱱᱟᱜᱼᱟ, ᱵᱤᱯᱤᱱ ᱠᱟᱠᱟᱣᱟᱜ ᱴᱮᱠᱥᱤ 25 ᱴᱤᱲᱤᱡ ᱨᱮ 14 ᱠᱤᱞᱳᱢᱤᱴᱟᱨ ᱥᱚᱲᱚᱠ ᱯᱟᱨᱚᱢ ᱤᱫᱤᱭ ᱠᱷᱟᱱᱮ, ᱢᱤᱫ ᱞᱮᱠᱟ ᱜᱚᱛᱤᱵᱮᱜᱽ ᱫᱚᱦᱚ ᱠᱟᱛᱮ 5 ᱴᱟᱲᱟᱝ ᱨᱮ ᱩᱱᱤ ᱛᱤᱱ ᱥᱟᱺᱜᱤᱧᱮ ᱥᱮᱱᱚᱜᱼᱟ, ᱚᱱᱟ ᱵᱷᱮᱫ ᱛᱮᱛᱮᱫ ᱛᱟᱞᱟᱛᱮ ᱜᱚᱴᱟ ᱞᱟᱜᱟᱜᱼᱟ᱾ ᱵᱟᱨᱭᱟ ᱪᱚᱞᱚᱨᱟᱥᱤ ᱨᱮᱱᱟᱜ ᱠᱟᱛᱷᱟ ᱮᱢ ᱢᱮᱱᱟᱜ ᱛᱟᱵᱚᱱᱟ᱾ ᱢᱤᱫᱴᱮᱱ ᱫᱚ ᱥᱟᱺᱜᱤᱧ D 14 kilometre, ᱚᱠᱛᱚ T ᱥᱮ ᱴᱟᱭᱤᱢ 25 ᱢᱤᱱᱤᱴ᱾ ᱦᱚᱸᱜᱼᱚᱭ ᱡᱮ ᱵᱟᱨᱭᱟ ᱪᱚᱞᱚᱨᱟᱥᱤ D ᱟᱨ T ᱵᱚᱱ ᱞᱟᱹᱭᱮᱫ, ᱱᱚᱣᱟ ᱚᱠᱟ ᱥᱟᱹᱜᱟᱹᱭ ᱨᱮ ᱢᱮᱱᱟᱜᱼᱟ, ᱯᱳᱭᱞᱳ ᱱᱚᱣᱟ ᱵᱚᱱ ᱜᱚᱴᱟ ᱞᱮᱜᱮ᱾ ᱰᱷᱮᱨ ᱥᱟᱺᱜᱤᱧ ᱵᱚᱱ ᱥᱮᱱᱚᱜ ᱠᱷᱟᱱ ᱚᱠᱛᱚ ᱰᱷᱮᱨ ᱞᱟᱜᱟᱜᱼᱟ, ᱠᱚᱢ ᱥᱟᱺᱜᱤᱧ ᱵᱚᱱ ᱥᱮᱱᱚᱜ ᱠᱷᱟᱱ ᱚᱠᱛᱚ ᱠᱚᱢ ᱞᱟᱜᱟᱜᱼᱟ, ᱢᱮᱱᱫᱚ ᱱᱚᱣᱟ ᱫᱚ ᱨᱟᱹᱭᱞᱟᱹ ᱵᱷᱮᱫ ᱨᱮ D ᱵᱷᱮᱨᱤᱭᱟᱥ T᱾ ᱟᱪᱪᱷᱟ, ᱦᱚᱸᱜᱼᱚᱭ ᱡᱮ D ᱵᱷᱮᱨᱤᱭᱟᱥ T ᱵᱚᱱ ᱧᱟᱢ ᱠᱮᱫ, ᱱᱚᱣᱟ ᱫᱚᱵᱚᱱ ᱚᱞ ᱫᱟᱲᱮᱭᱟᱜᱼᱟ D equal to KT᱾ K ᱫᱚ ᱪᱤᱞᱤ ᱠᱟᱱᱟ? ᱱᱚᱣᱟ ᱫᱚ ᱞᱟᱦᱟ ᱛᱮᱜᱮ ᱵᱚᱱ ᱵᱟᱰᱟᱭ ᱠᱟᱫᱟ ᱡᱮ K ᱫᱚ ᱵᱤᱱ ᱥᱤᱢ ᱫᱷᱨᱩᱵᱚᱠ ᱠᱟᱱ ᱛᱟᱵᱚᱱᱟ, ᱚᱱᱟ ᱵᱨᱮᱠᱮᱴ ᱨᱮ ᱚᱞ ᱟᱵᱚᱱ᱾ ᱛᱟᱦᱚᱞᱮ ᱱᱚᱣᱟ ᱫᱚ 1 ᱱᱚᱢᱵᱚᱨ ᱞᱮᱠᱟ ᱠᱟᱛᱮ ᱡᱩᱫᱤ ᱵᱚᱱ ᱚᱞᱟ, D ᱨᱮᱱᱟᱜ ᱢᱟᱱ ᱮᱢ ᱢᱮᱱᱟᱜᱼᱟ, T ᱨᱮᱱᱟᱜ ᱢᱟᱱ ᱦᱚᱸ ᱮᱢ ᱢᱮᱱᱟᱜ ᱛᱟᱵᱚᱱᱟ᱾ K ᱩᱰᱩᱠ ᱜᱚᱴᱟ ᱞᱟᱜᱟᱣ ᱵᱚᱱᱟ᱾ K ᱫᱚ ᱪᱤᱞᱤ ᱠᱟᱱᱟ? ᱫᱷᱨᱩᱵᱚᱠ ᱠᱟᱱ ᱛᱟᱵᱚᱱᱟ᱾ ᱛᱟᱦᱚᱞᱮ ᱵᱚᱱ ᱩᱰᱩᱠ ᱞᱮᱜᱮ ᱡᱮ D ᱫᱚ 14 ᱵᱚᱱ ᱵᱟᱹᱭᱥᱟᱹᱣᱟ, equal to K into T ᱫᱚ ᱦᱩᱭᱩᱜ ᱠᱟᱱᱟ 25᱾ ᱱᱚᱣᱟ ᱜᱮ ᱡᱩᱫᱤ ᱟᱹᱪᱩᱨ ᱠᱟᱛᱮ ᱵᱚᱱ ᱚᱞᱟ, ᱢᱮᱱᱫᱚ 25K equal to 14 R K equal to 14 by 25, ᱱᱚᱣᱟ ᱫᱚ ᱵᱟᱵᱚᱱ ᱠᱟᱴᱟᱠᱟᱴᱤᱭᱮᱫᱟ, ᱱᱤᱝᱠᱟ ᱠᱟᱛᱮ ᱜᱮ ᱵᱷᱮᱫ ᱫᱷᱨᱩᱵᱚᱠ ᱵᱚᱱ ᱫᱚᱦᱚ ᱦᱟᱛᱟᱲ ᱠᱟᱫᱟ᱾ ᱱᱤᱭᱟᱹ ᱛᱟᱭᱚᱢ ᱟᱵᱚ ᱚᱠᱛᱚ ᱮᱢ ᱢᱮᱱᱟᱜ ᱛᱟᱵᱚᱱᱟ T equal to 5 ᱴᱟᱲᱟᱝ᱾ ᱱᱤᱭᱟᱹ ᱴᱟᱲᱟᱝ ᱫᱚ ᱴᱤᱲᱤᱡ ᱛᱮᱵᱚᱱ ᱟᱹᱜᱩᱭᱟ, ᱢᱮᱱᱫᱚ ᱢᱤᱱᱤᱴ ᱛᱮᱦᱚᱸ ᱵᱚᱱ ᱟᱹᱜᱩᱭᱟ᱾ 5 ᱤᱱᱴᱩ 60 ᱢᱤᱱᱤᱴ ᱛᱤᱱᱟᱹᱜ ᱦᱩᱭᱩᱜ ᱠᱟᱱ ᱛᱟᱵᱚᱱᱟ? ᱱᱚᱣᱟ ᱫᱚ 300 ᱥᱮ 300 ᱢᱤᱱᱤᱴ ᱦᱩᱭᱩᱜ ᱠᱟᱱ ᱛᱟᱵᱚᱱᱟ᱾ ᱱᱚᱜᱼᱚᱭ ᱡᱮ T ᱫᱚᱵᱚᱱ ᱧᱟᱢ ᱠᱮᱫᱟ, ᱟᱫᱚ ᱦᱚᱸᱜᱼᱚ ᱱᱤᱭᱟᱹ T ᱨᱮᱱᱟᱜ ᱢᱟᱱ 1 ᱱᱚᱢᱵᱚᱨ ᱨᱮᱵᱚᱱ ᱵᱟᱹᱭᱥᱟᱹᱣᱟ, K ᱨᱮᱱᱟᱜ ᱢᱟᱵᱚᱱ ᱧᱟᱢ ᱟᱠᱟᱫ, ᱟᱨ D ᱵᱚᱱ ᱩᱰᱩᱠᱟ᱾ ᱛᱟᱦᱚᱞᱮ ᱱᱤᱛ 1 ᱱᱚᱢᱵᱚᱨ ᱠᱷᱚᱱ ᱪᱮᱫ ᱵᱚᱱ ᱧᱟᱢ ᱛᱮ? D ᱨᱮᱱᱟᱜ ᱢᱟᱱ ᱵᱟᱵᱚᱱ ᱵᱟᱰᱟᱭ ᱠᱟᱫᱟ, ᱚᱱᱟ ᱜᱮᱵᱚᱱ ᱩᱰᱩᱠ ᱜᱚᱴᱟᱭ ᱞᱟᱹᱜᱤᱫ᱾ D equal to K ᱨᱮᱱᱟᱜ ᱢᱟᱱ ᱫᱚᱵᱚᱱ ᱧᱟᱢ ᱠᱟᱫᱟ 14 ᱵᱟᱭ 25 ᱤᱱᱴᱩ, ᱟᱨ T ᱫᱚ ᱦᱩᱭᱩᱜ ᱠᱟᱱ ᱛᱟᱵᱚᱱᱟ 300᱾ ᱛᱟᱦᱚᱞᱮ ᱱᱚᱰᱮ 300 ᱵᱚᱱ ᱵᱟᱹᱭᱥᱟᱹᱣ ᱠᱮᱫᱟ᱾ ᱱᱚᱣᱟ ᱡᱩᱫᱤ ᱵᱚᱱ ᱠᱟᱴᱟᱠᱟᱴᱤᱭᱟ, ᱠᱟᱴᱟᱠᱟᱴᱤ ᱦᱩᱭᱩᱜ ᱠᱟᱱ ᱛᱟᱵᱚᱱᱟ 1 2, ᱢᱟᱱᱮ 12᱾ ᱱᱚᱣᱟ ᱡᱩᱫᱤ ᱵᱚᱱ ᱜᱟᱵᱟᱲᱟ, 168 ᱦᱩᱭᱩᱜᱼᱟ ᱥᱮ 168 ᱦᱩᱭᱩᱜᱼᱟ᱾ ᱟᱨ D ᱫᱚ ᱰᱤᱥᱴᱮᱱᱥ ᱠᱟᱱ ᱛᱟᱵᱚᱱᱟ ᱥᱮ ᱥᱟᱺᱜᱤᱧ ᱠᱟᱱᱟ, ᱱᱚᱣᱟ ᱫᱚ ᱠᱤᱞᱳᱢᱤᱴᱟᱨ᱾ ᱛᱟᱦᱚᱞᱮ ᱵᱚᱱ ᱵᱩᱡᱽ ᱠᱮᱫᱟ ᱡᱮ ᱩᱱᱤ ᱵᱤᱯᱤᱱ ᱠᱟᱠᱟ 5 ᱴᱟᱲᱟᱝ ᱨᱮ ᱥᱮᱱ ᱫᱟᱲᱮᱭᱟᱜᱼᱟᱭ 168 ᱠᱤᱞᱳᱢᱤᱴᱟᱨ᱾ ᱱᱚᱝᱠᱟ ᱠᱩᱠᱞᱤ 2 ᱱᱚᱢᱵᱚᱨ ᱨᱮ ᱢᱮᱱᱟᱜ ᱛᱟᱵᱚᱱᱟ, ᱟᱞᱮᱭᱟᱜ ᱥᱠᱩᱞ ᱨᱮᱭᱟᱜ ᱯᱳᱭᱞᱳ ᱪᱟᱱᱟᱪ ᱨᱮᱱ 24 ᱡᱚᱱ ᱜᱤᱫᱽᱨᱟᱹ ᱢᱩᱫᱽᱨᱮ ᱢᱤᱫ ᱵᱟᱥᱠᱚ ᱥᱟᱸᱫᱮᱥ ᱥᱚᱢᱟᱱ ᱦᱟᱹᱴᱤᱧ ᱛᱮ ᱦᱟᱹᱴᱤᱧ ᱠᱟᱛᱮᱫ ᱮᱢ ᱠᱮᱫᱟᱹᱧ ᱟᱨ ᱢᱤᱢᱤᱫ ᱦᱚᱲ ᱢᱚᱬᱮ ᱜᱚᱴᱟᱝ ᱠᱟᱛᱮᱫ ᱜᱚᱴᱟᱞ ᱥᱟᱸᱫᱮᱥ ᱧᱟᱢ ᱠᱮᱫᱟ ᱠᱚ᱾ ᱡᱩᱫᱤ ᱜᱤᱫᱽᱨᱟᱹ ᱠᱚᱣᱟᱜ ᱮᱞ ᱥᱮ ᱞᱮᱠᱷᱟ ᱯᱩᱱ ᱦᱚᱲ ᱠᱚᱢ ᱦᱩᱭᱩᱜ ᱠᱚᱜᱼᱟ, ᱛᱚᱵᱮ ᱢᱤᱢᱤᱫ ᱦᱚᱲ ᱛᱤᱱᱟᱹᱜ ᱠᱟᱛᱮᱫ ᱜᱚᱴᱟᱞ ᱥᱟᱸᱫᱮᱥ ᱠᱚ ᱧᱟᱢ ᱠᱮᱭᱟ? ᱵᱷᱮᱫ ᱛᱮᱛᱮᱫ ᱛᱟᱞᱟᱛᱮ ᱜᱚᱴᱟ ᱞᱟᱜᱟᱣ ᱵᱚᱱᱟ᱾ ᱪᱚᱞᱚ ᱛᱟᱦᱞᱮ ᱥᱮ ᱥᱟᱵᱤᱧ, ᱜᱤᱫᱽᱨᱟᱹ ᱞᱮᱠᱷᱟ ᱫᱚ A ᱪᱚᱞᱚ ᱨᱟᱥᱤ ᱛᱮ, ᱟᱨ ᱱᱚᱣᱟ ᱨᱮᱱᱟᱜ ᱢᱟᱱ ᱢᱮᱱᱟᱜ ᱛᱟᱵᱚᱱᱟ 24 ᱡᱚᱱ, ᱟᱨ ᱢᱤᱢᱤᱫ ᱦᱚᱲ ᱦᱟᱹᱴᱤᱧ ᱠᱟᱛᱮ ᱡᱟᱦᱟᱸ ᱧᱟᱢ ᱫᱟᱠᱚ, ᱚᱱᱟ ᱫᱚᱵᱚᱱ ᱚᱞ ᱫᱟ B ᱪᱚᱞᱚ ᱨᱟᱥᱤ, ᱟᱨ ᱢᱚᱬᱮ ᱜᱚᱴᱟᱝ ᱠᱟᱛᱮ ᱠᱚ ᱧᱟᱢ ᱮᱫᱟ᱾ ᱛᱟᱦᱚᱞᱮ ᱱᱚᱰᱮ ᱵᱩᱡᱽ ᱞᱟᱜᱟᱣ ᱵᱚᱱᱟ ᱡᱮ A ᱪᱚᱞᱚ ᱨᱟᱥᱤ ᱟᱨ B ᱪᱚᱞᱚ ᱨᱟᱥᱤ ᱚᱠᱟ ᱥᱟᱹᱜᱟᱹᱭ ᱨᱮ ᱢᱮᱱᱟᱜ ᱠᱤᱱᱟ᱾ ᱛᱟᱦᱚᱞᱮ ᱱᱚᱣᱟ ᱥᱚᱱᱫᱮᱥ ᱡᱩᱫᱤ ᱵᱚᱱ ᱦᱟᱹᱴᱤᱧᱟ, ᱜᱤᱫᱽᱨᱟᱹ ᱡᱩᱫᱤ ᱠᱚ ᱥᱟᱸᱜᱮᱜᱼᱟ, ᱛᱟᱦᱚᱞᱮ ᱦᱟᱹᱴᱤᱧ ᱫᱚ ᱠᱚᱢ ᱠᱚ ᱧᱟᱢᱟ, ᱟᱨ ᱜᱤᱫᱽᱨᱟᱹ ᱠᱚ ᱠᱚᱢ ᱞᱮᱱᱠᱷᱟᱱ ᱰᱷᱮᱨ ᱰᱷᱮᱨ ᱦᱟᱹᱴᱤᱧ ᱠᱚ ᱧᱟᱢᱟ᱾ ᱢᱮᱱᱫᱚ ᱱᱚᱰᱮ ᱵᱟᱨᱭᱟ ᱪᱚᱞᱚ ᱨᱟᱥᱤ ᱵᱟᱹᱭᱟᱱ ᱵᱷᱮᱫ ᱨᱮ ᱢᱮᱱᱟᱜ ᱠᱤᱱᱟ᱾ ᱛᱟᱦᱚᱞᱮ ᱵᱚᱱ ᱚᱞ ᱫᱟᱲᱮᱭᱟᱜᱼᱟ A ᱵᱷᱮᱨᱤᱭᱟᱥ 1 ᱵᱟᱭ B᱾ A equal to ᱟᱵᱚ ᱵᱚᱱ ᱚᱞ ᱠᱮᱭᱟ K ᱵᱟᱭ B᱾ ᱟᱨ K ᱢᱟᱵᱚᱱ ᱵᱟᱰᱟᱭ ᱠᱟᱜ ᱪᱮᱫ ᱠᱟᱱᱟ, ᱱᱚᱰᱮ ᱚᱞ ᱞᱟᱜᱟᱣ ᱵᱚᱱᱟ᱾ ᱛᱟᱦᱚᱞᱮ A ᱨᱮᱱᱟᱜ ᱢᱟᱱ ᱢᱟ ᱢᱮᱱᱟᱜ ᱛᱟᱵᱚᱱ 24, ᱛᱟᱦᱚᱞᱮ 24 ᱵᱚᱱ ᱛᱷᱟᱯᱚᱱᱟ, K ᱵᱚᱱ ᱚᱞᱟ, B ᱨᱮᱱᱟᱜ ᱢᱟᱱ 5᱾ ᱱᱚᱣᱟ ᱡᱩᱫᱤ ᱵᱚᱱ ᱜᱟᱵᱟᱲᱟ, ᱢᱮᱱᱫᱚ K equal to 24 into 5, ᱢᱮᱱᱫᱚ 120᱾ ᱦᱚᱸᱜᱼᱚ ᱱᱤᱭᱟᱹ ᱜᱮ ᱦᱩᱭᱩᱜ ᱠᱟᱱ ᱛᱟᱵᱚᱱᱟ ᱫᱷᱨᱩᱵᱚᱠ ᱫᱚ᱾ ᱛᱟᱦᱚᱞᱮ ᱫᱷᱨᱩᱵᱚᱠ ᱵᱚᱱ ᱧᱟᱢ ᱠᱮᱫᱟ 120 ᱥᱮ 120᱾ ᱟᱫᱚ ᱱᱤᱛᱚᱜ ᱞᱟᱹᱭ ᱠᱟᱫᱟ ᱠᱚ ᱡᱮ ᱜᱤᱫᱽᱨᱟᱹ ᱞᱮᱠᱷᱟ ᱡᱩᱫᱤ ᱠᱚᱢᱚᱜ ᱟᱠᱚ, ᱢᱮᱱᱫᱚ A 24 ᱠᱷᱚᱱ ᱯᱩᱱ ᱦᱚᱲ ᱢᱟᱱᱮ ᱠᱚᱢᱚᱜ ᱟᱠᱚ, ᱛᱟᱦᱚᱞᱮ 20 ᱥᱮ 20 ᱩᱱᱟᱹᱜ ᱡᱚᱱ ᱦᱩᱭᱩᱜ ᱟᱠᱚ᱾ ᱛᱚᱠᱷᱚᱱ ᱟᱵᱚ ᱪᱮᱫ ᱩᱰᱩᱠ ᱞᱟᱜᱟᱣ ᱵᱚᱱᱟ? ᱛᱚᱠᱷᱚᱱ B ᱚᱱᱟ ᱦᱟᱹᱴᱤᱧ ᱛᱤᱱᱟᱹᱜ ᱠᱟᱛᱮ ᱠᱚ ᱧᱟᱢᱟ, ᱚᱱᱟ ᱩᱰᱩᱠ ᱞᱟᱜᱟᱣ ᱵᱚᱱᱟ᱾ ᱛᱟᱦᱚᱞᱮ ᱟᱵᱚ 1 ᱱᱚᱢᱵᱚᱨ ᱦᱚᱸᱜᱼᱚ ᱱᱤᱭᱟᱹ ᱡᱟᱦᱟᱸ ᱥᱚᱢᱤᱠᱚᱨᱚᱱ ᱦᱚᱸᱜᱼᱚ ᱱᱚᱰᱮ ᱵᱚᱱ ᱞᱟᱹᱭᱮᱫ, ᱱᱚᱰᱮ ᱡᱩᱫᱤ ᱵᱚᱱ ᱛᱷᱟᱯᱚᱱᱟ, A ᱨᱮᱱᱟᱜ ᱢᱟᱱ ᱫᱚ 20 ᱟᱨ K ᱨᱮᱱᱟᱜ ᱢᱟᱱ ᱫᱚ 120, ᱛᱟᱦᱚᱞᱮ B ᱛᱤᱱᱟᱹᱜ ᱵᱚᱱ ᱧᱟᱢᱟ? ᱛᱟᱦᱚᱞᱮ ᱵᱚᱱ ᱛᱷᱟᱯᱚᱱ ᱞᱮᱜᱮ᱾ ᱛᱟᱦᱚᱞᱮ ᱱᱚᱰᱮ ᱵᱚᱱ ᱛᱷᱟᱯᱚᱱ ᱠᱮᱫᱟ 20 ᱟᱨ K ᱨᱮᱱᱟᱜ ᱢᱟᱱ ᱫᱚ ᱦᱩᱭᱩᱜ ᱠᱟᱱ ᱛᱟᱵᱚᱱᱟ 120, B ᱫᱚ B ᱜᱮ᱾ ᱱᱚᱣᱟ ᱡᱩᱫᱤ ᱟᱵᱚ ᱵᱚᱱ ᱜᱟᱵᱟᱲᱟ, ᱢᱮᱱᱫᱚ 20B, ᱱᱚᱣᱟ ᱜᱟᱵᱟᱲ ᱠᱟᱛᱮ ᱱᱚᱣᱟ ᱦᱩᱭᱱᱟ 120᱾ ᱛᱟᱦᱚᱞᱮ B equal to 120 by 20 equal to ᱱᱚᱰᱮ ᱫᱚ 6᱾ ᱛᱟᱨ ᱢᱟᱱᱮ ᱛᱩᱨᱩᱭ᱾ ᱛᱟᱦᱚᱞᱮ ᱯᱩᱱᱭᱟ ᱜᱤᱫᱽᱨᱟᱹ ᱡᱩᱫᱤ ᱠᱚ ᱠᱚᱢᱚᱜ ᱛᱟᱵᱚᱱᱟ, ᱯᱩᱱᱭᱟ ᱜᱤᱫᱽᱨᱟᱹ ᱡᱩᱫᱤ ᱠᱚ ᱠᱚᱢᱚᱜᱼᱟ, ᱛᱟᱦᱚᱞᱮ ᱛᱩᱨᱩᱭ ᱜᱚᱴᱟᱝ ᱠᱟᱛᱮᱫ ᱜᱚᱴᱟᱞ ᱥᱚᱸᱫᱮᱥ ᱦᱟᱹᱴᱤᱧ ᱠᱚ ᱧᱟᱢᱟ᱾ ᱱᱟᱢᱵᱟᱨ ᱨᱮᱱᱟᱜ ᱯᱳᱭᱞᱳ ᱨᱮ ᱱᱚᱝᱠᱟ ᱮᱢ ᱢᱮᱱᱟᱜ ᱛᱟᱵᱚᱱᱟ ᱡᱮ ᱳᱣᱟᱭ ᱮᱠᱥ ᱨᱮᱭᱟᱜ ᱵᱚᱨᱜᱚᱢᱩᱲ ᱥᱟᱶ ᱨᱟᱹᱭᱞᱟᱹ ᱵᱷᱮᱫ ᱨᱮ ᱢᱮᱱᱟᱜᱼᱟ ᱟᱨ ᱳᱣᱟᱭ ᱤᱠᱩᱭᱮᱞ ᱴᱩ 9 ᱡᱚᱠᱷᱚᱱ ᱮᱠᱥ ᱤᱠᱩᱭᱮᱞ ᱴᱩ 9᱾ ᱮᱠᱥ ᱟᱜ ᱢᱟᱱ ᱜᱚᱴᱟᱭ ᱞᱟᱜᱟᱣ ᱵᱚᱱᱟ ᱡᱚᱠᱷᱚᱱ ᱳᱣᱟᱭ ᱤᱠᱩᱭᱮᱞ ᱴᱩ 6᱾ ᱛᱟᱦᱚᱞᱮ ᱟᱵᱚ ᱱᱚᱰᱮ ᱵᱚᱱ ᱚᱞᱟ ᱡᱮ ᱳᱣᱟᱭ ᱵᱷᱮᱨᱤᱭᱟᱥ ᱨᱩᱴ ᱚᱯᱷ ᱮᱠᱥ, ᱪᱮᱫᱟᱜ ᱥᱮ ᱨᱩᱴ ᱚᱯᱷ ᱮᱠᱥ ᱫᱚ ᱚᱞ ᱞᱟᱜᱟᱣᱮᱫ ᱵᱚᱱᱟ ᱡᱮ ᱮᱠᱥ ᱟᱜ ᱵᱚᱨᱜᱚᱢᱩᱞ ᱥᱟᱶ ᱳᱣᱟᱭ ᱫᱚ ᱨᱟᱹᱭᱞᱟᱹ ᱵᱷᱮᱫ ᱨᱮ ᱢᱮᱱᱟᱭᱟ᱾ ᱟᱨ ᱳᱣᱟᱭ ᱤᱠᱩᱭᱮᱞ ᱴᱩ ᱠᱮ ᱤᱱᱴᱩ ᱨᱩᱴ ᱚᱯᱷ ᱮᱠᱥ, ᱱᱚᱣᱟ ᱵᱚᱱ ᱚᱞ ᱫᱟᱲᱮᱭᱟᱜᱼᱟ᱾ ᱠᱮ ᱫᱚ ᱵᱤᱱ ᱥᱩᱱ ᱫᱷᱨᱩᱵᱚᱠ, ᱱᱚᱣᱟ ᱵᱨᱮᱠᱮᱴ ᱨᱮ ᱚᱞ ᱟᱯᱮ ᱥᱮ ᱚᱞ ᱯᱮ᱾ ᱱᱚᱣᱟ ᱫᱚ 1 ᱱᱚᱢᱵᱚᱨ ᱥᱚᱢᱤᱠᱚᱨᱚᱱ ᱢᱮᱱᱛᱮᱵᱚᱱ ᱚᱞ ᱦᱟᱛᱟᱲᱟ᱾ ᱱᱚᱰᱮ ᱟᱨᱦᱚᱸ ᱮᱢ ᱢᱮᱱᱟᱜ ᱛᱟᱵᱚᱱᱟ ᱡᱮ ᱳᱣᱟᱭ ᱤᱠᱩᱭᱮᱞ ᱴᱩ 9 ᱟᱨ ᱮᱠᱥ ᱛᱚᱠᱷᱚᱱ ᱫᱚ ᱛᱤᱱᱟᱹᱜ? 9᱾ ᱱᱚᱜᱼᱚᱭ ᱡᱮ ᱳᱣᱟᱭ ᱨᱮᱱᱟᱜ ᱢᱟᱱ 9 ᱢᱮᱱᱟᱜᱼᱟ ᱟᱨ ᱮᱠᱥ ᱨᱮᱱᱟᱜ ᱢᱟᱱ 9 ᱢᱮᱱᱟᱜᱼᱟ, ᱱᱚᱣᱟ ᱵᱟᱨᱭᱟ ᱢᱟᱱ ᱵᱟᱹᱭᱥᱟᱹᱣ ᱠᱟᱛᱮ ᱡᱮ ᱠᱮ ᱨᱮᱱᱟᱜ ᱢᱟᱱ ᱵᱚᱱ ᱜᱚᱴᱟᱭᱟ᱾ ᱛᱟᱦᱚᱞᱮ ᱵᱚᱱ ᱵᱟᱹᱭᱥᱟᱹᱣ ᱞᱮᱜᱮ ᱡᱮ 9, 1 ᱱᱚᱢᱵᱚᱨ ᱛᱷᱟᱯᱚᱱ ᱫᱟᱵᱚᱱ ᱡᱮ ᱳᱣᱟᱭ ᱨᱮᱱᱟᱜ ᱢᱟᱱ 9 ᱤᱠᱩᱭᱮᱞ ᱴᱩ ᱠᱮ ᱤᱱᱴᱩ ᱨᱩᱴ ᱚᱯᱷ ᱠᱟᱛᱮ ᱮᱠᱥ ᱨᱮᱱᱟᱜ ᱢᱟᱱ ᱢᱮᱱᱟᱜ ᱛᱟᱵᱚᱱᱟ 9᱾ ᱛᱟᱦᱚᱞᱮ 9 ᱤᱠᱩᱭᱮᱞ ᱴᱩ ᱠᱮ ᱤᱱᱴᱩ ᱪᱮᱫ ᱦᱩᱭᱩᱜ ᱠᱟᱱ ᱛᱟᱵᱚᱱᱟ? 3᱾ ᱢᱮᱱᱫᱚ 3 ᱠᱮ ᱤᱠᱩᱭᱮᱞ ᱴᱩ 9, ᱟᱹᱪᱩᱨ ᱠᱟᱛᱮ ᱵᱚᱱ ᱚᱞ ᱠᱮᱫᱟ ᱠᱮ ᱤᱠᱩᱭᱮᱞ ᱴᱩ 9 ᱵᱟᱭ 3 ᱤᱠᱩᱭᱮᱞ ᱴᱩ 3᱾ ᱱᱚᱜᱼᱚᱭ ᱡᱮ ᱵᱷᱮᱫ ᱫᱷᱨᱩᱵᱚᱠ ᱵᱚᱱ ᱧᱟᱢ ᱠᱮᱫ, ᱱᱚᱣᱟ ᱯᱚᱨᱮ ᱮᱢ ᱢᱮᱱᱟᱜ ᱛᱟᱵᱚᱱᱟ ᱱᱚᱝᱠᱟ, ᱱᱤᱛ ᱳᱣᱟᱭ ᱤᱠᱩᱭᱮᱞ ᱴᱩ 6 ᱟᱨ ᱮᱠᱥ ᱨᱮᱱᱟᱜ ᱢᱟᱱ ᱜᱚᱴᱟ ᱞᱟᱜᱟᱣ ᱵᱚᱱᱟ᱾ ᱛᱟᱦᱚᱞᱮ 1 ᱱᱚᱢᱵᱚᱨ ᱠᱷᱚᱱ ᱟᱵᱚ ᱵᱚᱱ ᱚᱞ ᱫᱟᱲᱮᱭᱟᱜᱼᱟ ᱡᱮ ᱳᱣᱟᱭ ᱨᱮᱱᱟᱜ ᱢᱟᱱ 6 ᱵᱚᱱ ᱛᱷᱟᱯᱚᱱᱟ ᱤᱠᱩᱭᱮᱞ ᱴᱩ 3 ᱟᱨ ᱨᱩᱴ ᱚᱯᱷ ᱮᱠᱥ ᱦᱩᱭᱩᱜ ᱛᱟᱵᱚᱱᱟ᱾ ᱛᱟᱦᱚᱞᱮ 3 ᱨᱩᱴ ᱚᱯᱷ ᱮᱠᱥ ᱤᱠᱩᱭᱮᱞ ᱴᱩ 6 ᱦᱩᱭᱩᱜ ᱠᱟᱱ ᱛᱟᱵᱚᱱᱟ᱾ R root of x equal to 6 by 3 equal to 2. ᱟᱨ ᱡᱮᱦᱮᱛᱩ root of x equal to 2, ᱛᱟᱦᱚᱞᱮ x ᱵᱟᱱᱟᱨ ᱥᱮᱫ ᱡᱩᱫᱤ ᱵᱚᱱ ᱵᱚᱨᱜᱚᱭᱟ, ᱢᱮᱱᱫᱚ root x whole square equal to 2, ᱚᱱᱟ ᱨᱮᱱᱟᱜ ᱦᱳᱞ ᱥᱠᱚᱭᱟᱨ, ᱚᱱᱟ ᱫᱚ ᱦᱩᱭᱩᱜ ᱛᱟᱵᱚᱱᱟ x equal to ᱛᱤᱱᱟᱹᱜ ᱦᱩᱭᱩᱜ ᱛᱟᱵᱚᱱᱟ? ᱱᱚᱣᱟ ᱫᱚ 4᱾ ᱛᱟᱦᱚᱞᱮ ᱱᱚᱝᱠᱟ ᱠᱟᱛᱮ x ᱨᱮᱱᱟᱜ ᱢᱟᱱ ᱫᱚᱵᱚᱱ ᱧᱟᱢ ᱠᱮᱫᱟ᱾ ᱩᱱᱤᱜᱮ ᱛᱮᱞᱟ ᱛᱟᱵᱚᱱ ᱫᱚ᱾ ᱱᱚᱝᱠᱟ ᱢᱮᱱᱟᱜ ᱛᱟᱵᱚᱱᱟ, x y ᱟᱜ ᱥᱟᱶ ᱨᱟᱹᱭᱞᱟᱹ ᱵᱷᱮᱫ ᱨᱮ ᱟᱨ z ᱥᱟᱶ ᱵᱟᱹᱭᱟᱱ ᱵᱷᱮᱫ ᱨᱮ ᱢᱮᱱᱟᱜᱼᱟ᱾ ᱟᱨ y equal to 4, z equal to 5 ᱦᱩᱭ ᱞᱮᱱᱠᱷᱟᱱ x equal to 3 ᱦᱩᱭᱩᱜᱼᱟ, ᱟᱨ y equal to 16 comma z equal to 30 ᱦᱩᱭ ᱞᱮᱱᱠᱷᱟᱱ x ᱟᱜ ᱢᱟᱱ ᱜᱚᱴᱟ ᱞᱟᱜᱟᱣ ᱵᱚᱱᱟ᱾ ᱛᱟᱦᱚᱞᱮ ᱱᱚᱰᱮ ᱡᱮ x ᱵᱷᱮᱨᱤᱭᱟᱥ y ᱟᱨ ᱢᱤᱫᱴᱮᱱ ᱫᱚ x ᱵᱷᱮᱨᱤᱭᱟᱥ 1 ᱵᱟᱭ z ᱠᱚ ᱞᱟᱹᱭ ᱟᱠᱟᱫ ᱵᱚᱱᱟ᱾ ᱛᱟᱦᱚᱞᱮ ᱦᱚᱸᱜᱼᱚᱭ ᱫᱚ ᱨᱟᱹᱭᱞᱟᱹ ᱵᱷᱮᱫ, ᱱᱚᱣᱟ ᱫᱚ ᱵᱟᱹᱭᱟᱱ ᱵᱷᱮᱫ ᱢᱮᱥᱟ ᱠᱟᱛᱮ ᱥᱮ ᱡᱳᱜᱤᱠ ᱵᱷᱮᱫ ᱛᱮ ᱟᱵᱚ ᱵᱚᱱ ᱚᱞ ᱫᱟᱲᱮᱭᱟᱜᱼᱟ ᱮᱛᱚᱭᱮᱵ ᱠᱟᱛᱮ ᱡᱳᱜᱤᱠ ᱵᱷᱮᱫ, ᱡᱳᱜᱤᱠ ᱵᱷᱮᱫ ᱛᱟᱞᱟᱛᱮ ᱪᱮᱫ ᱚᱞᱚᱜ ᱛᱟᱵᱚᱱᱟ? ᱡᱳᱜᱤᱠ ᱵᱷᱮᱫ ᱛᱟᱞᱟᱛᱮ ᱚᱞ ᱫᱟᱲᱮᱭᱟᱜᱼᱟ ᱵᱚᱱ x ᱵᱷᱮᱨᱤᱭᱟᱥ y ᱵᱟᱭ z᱾ ᱟᱫᱚ x equal to k into y by z ᱵᱚᱱ ᱚᱞ ᱫᱟᱲᱮᱭᱟᱜᱼᱟ᱾ k ᱫᱚ ᱵᱤᱱ ᱥᱩᱱ ᱫᱷᱨᱩᱵᱚᱠ ᱠᱟᱱ ᱛᱟᱵᱚᱱᱟ, ᱵᱨᱮᱠᱮᱴ ᱨᱮᱵᱚᱱ ᱚᱞᱟ᱾ ᱟᱨ ᱱᱚᱣᱟ ᱜᱮ ᱦᱩᱭᱩᱜ ᱠᱟᱱᱟ 1 ᱱᱚᱢᱵᱚᱨ ᱥᱚᱢᱤᱠᱚᱨᱚᱱ ᱫᱚ᱾ ᱱᱚᱰᱮ ᱮᱢ ᱢᱮᱱᱟᱜ ᱛᱟᱵᱚᱱᱟ y equal to 4 R z equal to 5 R x ᱛᱚᱠᱷᱚᱱ ᱫᱚ ᱛᱤᱱᱟᱹᱜ? 3 ᱢᱮᱱᱟᱜ ᱛᱟᱵᱚᱱᱟ᱾ ᱛᱟᱨ ᱢᱟᱱᱮ y ᱨᱮᱱᱟᱜ ᱢᱟᱱ 4 ᱦᱩᱭᱩᱜᱼᱟ, z ᱨᱮᱱᱟᱜ ᱢᱟᱱ 5 ᱦᱩᱭᱩᱜᱼᱟ ᱡᱚᱠᱷᱚᱱ x 3 ᱦᱩᱭᱩᱜᱼᱟ᱾ ᱛᱟᱦᱚᱞᱮ ᱚᱱᱟ 1 ᱱᱚᱢᱵᱚᱨ ᱠᱷᱚᱱ ᱟᱵᱚ ᱵᱷᱮᱫ ᱫᱷᱨᱩᱵᱚᱠ ᱵᱚᱱ ᱜᱚᱴᱟ ᱞᱮᱜᱮ᱾ ᱢᱟᱱ ᱠᱚᱵᱚᱱ ᱛᱷᱟᱯᱚᱱᱟ᱾ 3, x ᱨᱮᱱᱟᱜ ᱢᱟᱱ 3 ᱤᱠᱩᱭᱟᱞ ᱴᱩ k ᱫᱚ k ᱜᱮ, y ᱫᱚ 4 ᱟᱨ z ᱫᱚ ᱦᱩᱭᱩᱜ ᱠᱟᱱᱟ 5᱾ ᱱᱚᱣᱟ ᱫᱚ ᱱᱚᱝᱠᱟ ᱵᱚᱱ ᱚᱞ ᱫᱟᱲᱮᱭᱟᱜᱼᱟ, 4k by 5᱾ ᱠᱟᱵᱟᱲᱟᱵᱚᱱ ᱡᱩᱫᱤ ᱠᱚᱱᱟᱠᱚᱱᱤ, 4K equal to 15, ᱢᱮᱱᱫᱚ K equal to 15 by 4᱾ ᱱᱚᱜᱼᱚᱭ ᱡᱮ ᱵᱷᱮᱫ ᱫᱷᱨᱩᱵᱚᱠ ᱵᱚᱱ ᱧᱟᱢ ᱠᱮᱫ 15 by 4, ᱱᱚᱣᱟ ᱜᱮ ᱟᱨᱚ ᱵᱟᱹᱭᱥᱟᱹᱣ ᱞᱟᱜᱟᱣ ᱵᱚᱱᱟ᱾ ᱟᱨ Y equal to 16, Z equal to 13, ᱱᱤᱱᱟᱹᱜ ᱱᱤᱱᱟᱹᱜ ᱦᱩᱭᱩᱜᱼᱟ, X ᱫᱚ ᱩᱱ ᱚᱠᱛᱚ ᱛᱤᱱᱟᱹᱜ ᱦᱩᱭᱩᱜᱼᱟ, ᱱᱤᱭᱟᱹ ᱜᱚᱴᱟ ᱞᱟᱜᱟᱣ ᱵᱚᱱᱟ᱾ ᱱᱚᱣᱟ ᱦᱚᱸ 1 ᱱᱚᱢᱵᱚᱨ ᱨᱮ ᱛᱷᱟᱯᱚᱱ ᱠᱟᱛᱮ 1 ᱱᱚᱢᱵᱚᱨ ᱠᱷᱚᱱ ᱧᱟᱢᱟᱵᱚᱱ, ᱪᱮᱫ ᱵᱚᱱ ᱧᱟᱢᱟ? 1 ᱱᱚᱢᱵᱚᱨ ᱨᱮ ᱧᱮᱞ ᱠᱮᱫᱟ ᱵᱚᱱ X equal to K into Y by Z, ᱛᱟᱦᱚᱞᱮ ᱚᱱᱟ ᱢᱟᱱ ᱠᱚ ᱛᱷᱟᱯᱚᱱᱟᱵᱚᱱ 1 ᱱᱚᱢᱵᱚᱨ ᱨᱮ᱾ X ᱫᱚ ᱵᱟᱵᱚᱱ ᱵᱟᱰᱟᱭᱟ, X equal to K ᱢᱟᱵᱚᱱ ᱧᱟᱢ ᱟᱠᱟᱫ 15 by 4 into Y ᱨᱮᱱᱟᱜ ᱢᱟᱱ ᱫᱚ 16 ᱠᱟᱱ ᱛᱟᱵᱚᱱᱟ ᱟᱨ Z ᱨᱮᱱᱟᱜ ᱢᱟᱱ ᱫᱚ ᱦᱩᱭᱩᱜ ᱠᱟᱱ ᱛᱟᱵᱚᱱᱟ 30᱾ ᱛᱟᱦᱚᱞᱮ ᱱᱚᱣᱟ ᱡᱩᱫᱤ ᱟᱵᱚ ᱵᱚᱱ ᱠᱟᱴᱟᱠᱟᱴᱤᱭᱟ, ᱱᱚᱣᱟ ᱫᱚ 2 ᱦᱩᱭᱩᱜ ᱠᱟᱱ ᱛᱟᱵᱚᱱᱟ ᱟᱨ ᱱᱚᱣᱟ ᱫᱚ ᱦᱩᱭᱩᱜ ᱠᱟᱱ ᱛᱟᱵᱚᱱᱟ 4, ᱟᱨ ᱱᱚᱣᱟ ᱫᱚ ᱦᱩᱭᱩᱜ ᱠᱟᱱ ᱛᱟᱵᱚᱱᱟ 2᱾ ᱛᱟᱨ ᱢᱟᱱᱮ ᱪᱮᱫ ᱦᱩᱭᱮᱱ ᱛᱟᱵᱚᱱᱟ? X equal to 2᱾ ᱛᱟᱦᱚᱞᱮ X ᱨᱮᱱᱟᱜ ᱢᱟᱱ ᱟᱵᱚ ᱵᱚᱱ ᱩᱰᱩᱠ ᱜᱚᱴᱟ ᱠᱮᱫᱟ᱾ 3 ᱨᱮ X Y ᱥᱟᱶ ᱨᱟᱹᱭᱞᱟᱹ ᱵᱷᱮᱫ ᱨᱮ ᱟᱨ Z ᱥᱟᱶ ᱵᱚᱭᱚᱱ ᱵᱷᱮᱫ ᱨᱮ ᱢᱮᱱᱟᱜᱼᱟ᱾ Y ᱨᱮᱱᱟᱜ ᱢᱟᱱ 5, Z ᱨᱮᱱᱟᱜ ᱢᱟᱱ 9 ᱦᱩᱭ ᱞᱮᱱᱠᱷᱟᱱ X ᱨᱮᱱᱟᱜ ᱢᱟᱱ 1 by 6 ᱦᱩᱭᱩᱜᱼᱟ᱾ X, Y ᱟᱨ Z ᱢᱩᱫᱽᱨᱮ ᱥᱟᱹᱜᱟᱹᱭ ᱜᱚᱴᱟ ᱞᱟᱜᱟᱣ ᱵᱚᱱᱟ᱾ ᱟᱨ Y equal to 6 R Z equal to 1 by 5 ᱦᱩᱭ ᱞᱮᱱᱠᱷᱟᱱ X ᱟᱜ ᱢᱟᱱ ᱦᱤᱥᱟᱹᱵ ᱠᱟᱛᱮ Y R X ᱵᱷᱮᱨᱤᱭᱟᱥ 1 by Z, ᱱᱚᱝᱠᱟ ᱞᱮᱠᱟ ᱵᱟᱨᱭᱟ ᱵᱷᱮᱫ ᱛᱮᱠᱚ ᱞᱟᱹᱭ ᱟᱠᱟᱫ ᱵᱚᱱᱟ᱾ ᱛᱟᱦᱚᱞᱮ ᱱᱚᱣᱟ ᱡᱳᱜᱤᱠ ᱵᱷᱮᱫ ᱛᱟᱞᱟᱛᱮ ᱟᱵᱚ ᱵᱚᱱ ᱚᱞ ᱫᱟᱲᱮᱭᱟᱜᱼᱟ X ᱵᱷᱮᱨᱤᱭᱟᱥ Y by Z, ᱢᱮᱱᱫᱚ X equal to K into Y by Z᱾ K ᱫᱚ ᱵᱤᱱᱥᱩᱱ ᱫᱷᱨᱩᱵᱚᱠ ᱚᱞᱟᱵᱚᱱ, ᱱᱚᱰᱮ 1 ᱱᱚᱢᱵᱚᱨ ᱤᱠᱩᱭᱮᱥᱚᱱ ᱵᱚᱱ ᱚᱞᱟ᱾ ᱟᱫᱚ ᱱᱚᱰᱮ ᱱᱚᱝᱠᱟ ᱠᱚ ᱞᱟᱹᱭ ᱠᱟᱫᱟ, ᱡᱩᱫᱤ Y equal to 5, Z equal to 9 R X equal to 1 by 6, ᱱᱚᱝᱠᱟ ᱢᱟᱱ ᱮᱢ ᱢᱮᱱᱟᱜᱼᱟ᱾ ᱛᱟᱦᱞᱮ ᱵᱷᱮᱫ ᱫᱷᱨᱩᱵᱚᱠ ᱵᱚᱱ ᱜᱚᱴᱟ ᱞᱮᱜᱮ 1 ᱱᱚᱢᱵᱚᱨ ᱥᱚᱢᱤᱠᱚᱨᱚᱱ ᱠᱷᱚᱱ᱾ ᱛᱟᱦᱞᱮ x ᱨᱮᱱᱟᱜ ᱢᱟᱱ ᱵᱚᱱ ᱛᱷᱟᱯᱚᱱ ᱠᱷᱟᱱ 1/6 ᱵᱚᱱ ᱛᱷᱟᱯᱚᱱᱟ, ᱤᱠᱩᱣᱟᱞ ᱴᱩ k ᱵᱟᱵᱚᱱ ᱵᱟᱰᱟᱭᱟ, ᱚᱱᱟ ᱜᱮᱵᱚᱱ ᱩᱰᱩᱠ ᱞᱟᱹᱜᱤᱫ, ᱤᱱᱴᱩ y ᱨᱮᱱᱟᱜ ᱢᱟᱱ 5 ᱟᱨ z ᱨᱮᱱᱟᱜ ᱢᱟᱱ 9᱾ ᱛᱟᱦᱚᱞᱮ ᱱᱚᱰᱮ ᱦᱩᱭᱩᱜ ᱠᱟᱱ ᱛᱟᱵᱚᱱᱟ 1/6 ᱤᱠᱩᱣᱟᱞ ᱴᱩ 5k ᱵᱟᱭ 9᱾ ᱠᱚᱱᱟ ᱠᱚᱱᱤ ᱡᱩᱫᱤ ᱵᱚᱱ ᱜᱟᱵᱟᱲᱟ, ᱢᱮᱱᱫᱚ 30k equal to 9, k equal to 9/30 equal to, ᱱᱚᱣᱟ ᱡᱩᱫᱤ ᱵᱚᱱ ᱠᱟᱴᱟᱠᱟᱴᱤ ᱠᱷᱟᱱ ᱫᱚ 3, ᱱᱚᱣᱟ ᱫᱚ 10, ᱛᱟᱦᱚᱞᱮ ᱦᱩᱭᱩᱜ ᱠᱟᱱ ᱛᱟᱵᱚᱱᱟ 3/10᱾ ᱟᱵᱚ ᱴᱷᱮᱱ ᱠᱚᱥᱪᱮᱱ ᱫᱚ ᱱᱚᱝᱠᱟ ᱢᱮᱱᱟᱜ ᱛᱟᱵᱚᱱᱟ ᱡᱮ x, y, z ᱟᱜ ᱥᱟᱹᱜᱟᱹᱭ ᱪᱮᱫ ᱦᱩᱭᱩᱜᱼᱟ? X, y, z ᱟᱜ ᱥᱟᱹᱜᱟᱹᱭ ᱫᱚ ᱦᱩᱭᱩᱜᱼᱟ 1 ᱱᱚᱢᱵᱚᱨ ᱥᱚᱢᱤᱠᱚᱨᱚᱱ ᱡᱟᱦᱟᱸ ᱵᱚᱱ ᱧᱟᱢ ᱟᱠᱟᱫ, ᱚᱸᱰᱮ ᱵᱚᱱ ᱛᱷᱟᱯᱚᱱᱟ k ᱨᱮᱱᱟᱜ ᱢᱟᱱ᱾ ᱛᱟᱦᱚᱞᱮ ᱛᱷᱟᱯᱚᱱ ᱞᱮᱜᱮ ᱵᱚᱱ᱾ ᱚᱛᱚᱭᱮᱵ x equal to k ᱨᱮᱱᱟᱜ ᱢᱟᱱ 3/10 ᱤᱱᱴᱩ y ᱫᱚ 5, ᱵᱟ 5 ᱫᱚ ᱵᱟᱵᱚᱱ ᱵᱟᱹᱭᱥᱟᱹᱣᱟ, y ᱫᱚ y ᱜᱮ ᱛᱟᱦᱮᱱᱟ ᱟᱨ z ᱫᱚ z ᱜᱮ ᱛᱟᱦᱮᱱᱟ᱾ ᱛᱟᱦᱚᱞᱮ x, y, z ᱟᱜ ᱥᱟᱹᱜᱟᱹᱭ ᱫᱚ ᱦᱩᱭᱩᱜ ᱠᱟᱱᱟ 3y/10z᱾ ᱱᱤᱭᱟᱹ ᱜᱮ ᱛᱮᱞᱟ ᱛᱟᱵᱚᱱ ᱫᱚ᱾ ᱩᱰᱩᱠ ᱜᱚᱴᱟ ᱠᱚ ᱞᱟᱹᱭ ᱟᱠᱟᱫ ᱵᱚᱱᱟ x ᱨᱮᱱᱟᱜ ᱢᱟᱱ ᱛᱤᱱᱟᱹᱜ ᱦᱩᱭᱩᱜᱼᱟ ᱡᱚᱠᱷᱚᱱ y equal to 6 R z equal to 1/5 ᱦᱩᱭᱩᱜᱼᱟ᱾ ᱟᱨᱦᱚᱸ ᱟᱵᱚ ᱵᱚᱱ ᱚᱞᱟ ᱡᱮ y equal to 6, z equal to 1/5 ᱦᱩᱭ ᱞᱮᱱᱠᱷᱟᱱ x ᱨᱮᱱᱟᱜ ᱢᱟᱱ ᱛᱤᱱᱟᱹᱜ ᱦᱩᱭᱩᱜᱼᱟ? ᱛᱟᱦᱞᱮ 1 ᱱᱚᱢᱵᱚᱨ ᱥᱚᱢᱤᱠᱚᱨᱚᱱ ᱨᱮ ᱫᱚᱲᱦᱟ ᱟᱨᱚ ᱵᱚᱱ ᱛᱷᱟᱯᱚᱱᱟ 1 ᱱᱚᱢᱵᱚᱨ ᱠᱷᱚᱱ x ᱨᱮᱱᱟᱜ ᱢᱟᱱ ᱵᱟᱵᱚᱱ ᱵᱟᱰᱟᱭᱟ, ᱚᱱᱟ ᱜᱮᱵᱚᱱ ᱜᱚᱴᱟᱭ ᱞᱟᱹᱜᱤᱫ, ᱤᱠᱩᱣᱟᱞ ᱴᱩ k ᱨᱮᱱᱟᱜ ᱢᱟᱱ ᱵᱚᱱ ᱧᱟᱢ ᱠᱟᱫᱟ, ᱛᱤᱱᱟᱹᱜ ᱵᱚᱱ ᱧᱟᱢ ᱠᱟᱫᱟ? 3/10᱾ 3/10 ᱵᱚᱱ ᱛᱷᱟᱯᱚᱱᱟ, ᱤᱱᱴᱩ y, y ᱨᱮᱱᱟᱜ ᱢᱟᱱ ᱵᱟᱰᱟᱭ ᱢᱮᱱᱟᱜ ᱛᱟᱵᱚᱱᱟ 6, ᱟᱨ z ᱨᱮᱱᱟᱜ ᱢᱟᱱ ᱦᱩᱭᱩᱜ ᱠᱟᱱᱟ 1/5 ᱤᱠᱩᱭᱟᱞ ᱴᱩ, ᱱᱚᱰᱮ ᱫᱚ ᱚᱞᱟᱵᱚᱱ 3/10 ᱤᱱᱴᱩ 6/1 ᱤᱱᱴᱩ ᱱᱩᱭ 5 ᱫᱚ ᱪᱮᱛᱟᱱᱮ ᱨᱟᱠᱟᱵ ᱛᱟᱵᱚᱱᱟ᱾ ᱛᱟᱦᱚᱞᱮ ᱱᱚᱣᱟ ᱡᱩᱫᱤ ᱵᱚᱱ ᱠᱟᱴᱟᱠᱟᱴᱤᱭᱟ, ᱱᱚᱣᱟ ᱫᱚ 2 ᱦᱩᱭᱩᱜ ᱠᱟᱱᱟ ᱟᱨ ᱱᱚᱣᱟ ᱫᱚ 3 ᱦᱩᱭᱩᱜ ᱠᱟᱱᱟ, ᱢᱮᱱᱫᱚ 9᱾ ᱢᱟᱱᱮ y equal to 6, z equal to 1/5 ᱦᱩᱭ ᱞᱮᱱᱠᱷᱟᱱ x ᱨᱮᱱᱟᱜ ᱢᱟᱱ ᱩᱱ ᱚᱠᱛᱚ ᱫᱚ 9 ᱦᱩᱭᱩᱜᱼᱟ᱾ ᱱᱚᱣᱟ ᱜᱮᱵᱚᱱ ᱜᱚᱴᱟ ᱠᱮᱫᱟ, ᱱᱚᱣᱟ ᱜᱮ ᱛᱮᱞᱟ ᱛᱟᱵᱚᱱ᱾